ᱡᱚᱦᱟᱨ᱾ ᱥᱩᱨᱩᱠᱩᱱᱤ ᱢᱩᱨᱢᱩ ᱵᱞᱚᱜ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨ ᱢᱤᱫᱴᱟᱝ ᱱᱟᱣᱟ ᱨᱮᱥᱤᱯᱤ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱱᱚᱣᱟ ᱫᱚ ᱟᱹᱰᱤ ᱥᱚᱦᱚᱡ ᱟᱨ ᱟᱹᱰᱤ ᱠᱚᱢ ᱥᱚᱢᱚᱭ ᱛᱮ ᱵᱮᱱᱟᱣ ᱜᱟᱱᱚᱜ ᱜᱮᱭᱟ᱾ ᱫᱮᱞᱟ ᱛᱚᱵᱮ ᱡᱟᱹᱥᱛᱤ ᱵᱤᱞᱚᱢ ᱵᱟᱝ ᱠᱟᱛᱮ ᱵᱷᱤᱰᱤᱭᱳ ᱵᱚᱱ ᱮᱛᱚᱦᱚᱵ ᱞᱮᱜᱮ᱾ ᱯᱩᱭᱞᱩ ᱫᱚ ᱢᱮᱜᱤ ᱵᱚᱱ ᱛᱤᱠᱤ ᱦᱚᱪᱚᱭᱟ ᱠᱤᱪᱷᱩ ᱜᱷᱟᱹᱲᱤᱡ ᱞᱟᱹᱜᱤᱫ᱾ ᱤᱱᱟᱹ ᱯᱚᱨᱮ ᱢᱤᱫᱴᱮᱡ ᱠᱚᱲᱦᱟ ᱨᱮ ᱥᱩᱱᱩᱢ ᱵᱚᱱ ᱮᱢᱟ᱾ ᱥᱩᱱᱩᱢ ᱨᱮ ᱜᱮᱫ ᱠᱩᱴᱤᱭᱟᱜ ᱯᱮᱸᱭᱟᱡᱽ, ᱯᱮᱸᱭᱟᱡᱽ ᱵᱷᱟᱡᱟ ᱦᱩᱭ ᱯᱚᱨᱮ ᱚᱱᱟᱨᱮ ᱵᱮᱨᱮᱞ ᱢᱟᱹᱨᱤᱪ ᱵᱚᱱ ᱮᱢᱟᱜᱼᱟ᱾ ᱤᱱᱟᱹ ᱯᱚᱨᱮ ᱴᱚᱢᱟᱴᱳ ᱵᱚᱱ ᱮᱢᱟᱜᱼᱟ᱾ ᱴᱚᱢᱟᱴᱳ ᱮᱢ ᱠᱟᱛᱮ ᱵᱚᱱ ᱵᱷᱟᱡᱟ ᱦᱚᱪᱚᱭᱟ᱾ ᱱᱟᱥᱮᱱᱟᱜ ᱵᱩᱞᱩᱝ ᱵᱚᱱ ᱮᱢ ᱠᱟᱛᱮ ᱟᱫᱚ ᱵᱷᱟᱹᱜᱤ ᱴᱷᱤᱠ ᱵᱚᱱ ᱵᱷᱟᱡᱟ ᱦᱚᱪᱚᱭᱟ᱾ ᱤᱧ ᱫᱚ ᱱᱚᱣᱟ ᱵᱮᱱᱟᱣ ᱨᱮ ᱡᱚᱛᱚ ᱠᱚ ᱠᱟᱹᱴᱤᱡ ᱠᱟᱹᱴᱤᱡ ᱢᱟᱱᱮ ᱯᱚᱨᱤᱢᱟᱱ ᱛᱤᱧ ᱤᱫᱤ ᱠᱟᱫᱟ᱾ ᱱᱤᱛᱚᱜ ᱫᱚ ᱢᱮᱜᱤ ᱢᱚᱥᱞᱟ ᱵᱚᱱ ᱦᱟᱛᱟᱣᱟ᱾ ᱟᱥᱚᱞᱮ ᱤᱧ ᱫᱚ ᱪᱷᱚᱴᱤ ᱯᱮᱠᱮᱴ ᱨᱮᱱᱟᱜ ᱢᱮᱜᱤᱧ ᱵᱮᱱᱟᱣ ᱮᱫᱟ, ᱛᱚ ᱪᱷᱚᱴᱤ ᱯᱮᱠᱮᱴ ᱨᱮᱱᱟᱜ ᱢᱮᱜᱤ ᱢᱚᱥᱞᱟᱧ ᱦᱟᱛᱟᱣ ᱠᱟᱫᱟ᱾ ᱛᱚ ᱱᱤᱛᱚᱜ ᱱᱟᱥᱮᱱᱟᱜ ᱫᱟᱜ ᱫᱩᱞ ᱠᱟᱛᱮ ᱟᱫᱚ ᱚᱱᱟ ᱵᱚᱱ ᱜᱷᱟᱱᱴᱟ ᱢᱮᱥᱟᱭᱟ᱾ ᱟᱯᱮᱭᱟᱜ ᱡᱮ ᱡᱟᱨᱟᱜ ᱠᱩᱥᱤᱛᱮ, ᱢᱟᱱᱮ ᱴᱚᱢᱟᱴᱳ ᱯᱮᱸᱭᱟᱡᱽ ᱠᱚ ᱠᱟᱹᱴᱤᱡ ᱵᱮᱥᱤ ᱫᱷᱟᱨᱟ ᱦᱚᱸᱯᱮ ᱦᱟᱛᱟᱣ ᱫᱟᱲᱮᱭᱟᱜᱼᱟ᱾ ᱟᱫᱚ ᱤᱧ ᱫᱚ ᱠᱚᱢ ᱜᱤᱧ ᱦᱟᱛᱟᱣ ᱠᱟᱫᱟ᱾ ᱟᱨ ᱱᱤᱛᱚᱜ ᱫᱚ ᱤᱧ ᱫᱚ ᱥᱚᱭᱟ ᱥᱚᱥ ᱤᱧ ᱮᱰ ᱮᱫᱟ᱾ ᱟᱫᱚ ᱡᱩᱫᱤ ᱵᱟᱝ ᱛᱟᱦᱮᱸ ᱞᱮᱠᱷᱟᱱ ᱥᱠᱤᱯ ᱨᱮᱦᱚᱸ ᱜᱟᱱᱚᱜ ᱜᱮᱭᱟ᱾ ᱱᱤᱛᱚᱜ ᱫᱚ ᱤᱧ ᱚᱱᱟ ᱛᱤᱠᱤ ᱤᱥᱤᱱᱟᱜ ᱢᱮᱜᱤᱧ ᱠᱷᱟᱸᱡᱚᱭᱮᱫᱟ᱾ ᱚᱱᱟ ᱠᱚ ᱠᱷᱟᱸᱡᱚ ᱦᱩᱭ ᱯᱚᱨᱮ ᱡᱚᱛᱚ ᱠᱤᱪᱷᱩ ᱤᱱᱟᱹᱛᱮ ᱵᱮᱥ ᱴᱷᱤᱠ ᱫᱷᱟᱨᱟᱧ ᱜᱷᱟᱱᱴᱟ ᱢᱮᱥᱟᱭᱟ ᱢᱚᱥᱞᱟ ᱥᱟᱞᱟᱜ ᱢᱮᱜᱤ ᱠᱚ᱾ ᱱᱤᱛᱚᱜ ᱵᱤᱞᱤ ᱢᱤᱫᱴᱮᱡ ᱵᱚᱱ ᱯᱚᱥᱟᱜᱟ, ᱚᱱᱟᱨᱮ ᱱᱟᱥᱮᱱᱟᱜ ᱵᱩᱞᱩᱝ ᱟᱨ ᱜᱩᱴᱤ ᱢᱟᱹᱨᱤᱪ ᱜᱩᱸᱰᱟᱹ ᱵᱚᱱ ᱢᱮᱥᱟ ᱠᱟᱛᱮ ᱵᱚᱱ ᱯᱷᱮᱱᱴᱟᱣᱟ᱾ ᱚᱱᱟ ᱯᱷᱮᱱᱴᱟᱣ ᱦᱩᱭ ᱯᱚᱨᱮ ᱟᱫᱚ ᱟᱢᱞᱮᱴ ᱡᱟᱦᱟᱸ ᱞᱮᱠᱟ ᱵᱚᱱ ᱤᱥᱤᱱᱟ, ᱚᱱᱠᱟ ᱜᱮᱵᱚᱱ ᱥᱩᱱᱩᱢ ᱮᱢ ᱠᱟᱛᱮ ᱵᱚᱱ ᱤᱥᱤᱱ ᱦᱚᱪᱚᱭᱟ ᱟᱢᱞᱮᱴ ᱞᱮᱠᱟ᱾ ᱛᱚ ᱱᱚᱜᱼᱚ ᱱᱚᱝᱠᱟ ᱟᱢᱞᱮᱴ ᱯᱩᱭᱞᱩᱧ ᱮᱢ ᱠᱮᱫᱟ, ᱯᱷᱟᱸᱠᱟᱣ ᱠᱤᱫᱟᱹᱧ᱾ ᱟᱫᱚ ᱚᱱᱟ ᱡᱚᱠᱷᱚᱱ ᱩᱞᱴᱟᱹᱣᱟᱹᱧ, ᱛᱚᱠᱷᱚᱱ ᱫᱚ ᱚᱱᱟ ᱫᱚ ᱯᱩᱨᱟᱹ ᱟᱢᱞᱮᱴ ᱫᱚ ᱞᱮᱠᱟ ᱵᱟᱝ ᱤᱥᱤᱱ ᱠᱟᱛᱮ, ᱱᱟᱥᱮᱱᱟᱜ ᱠᱟᱹᱴᱤᱡ ᱦᱟᱞᱠᱟ ᱦᱟᱞᱠᱟ ᱵᱷᱩᱡᱤᱭᱟᱹ ᱫᱷᱟᱨᱟᱧ ᱠᱚᱨᱟᱣᱟ᱾ ᱱᱚᱜᱼᱚ ᱱᱚᱝᱠᱟ ᱟᱯᱮ ᱯᱮ ᱧᱮᱞᱮᱫ ᱞᱮᱠᱟ ᱵᱷᱤᱰᱤᱭᱳ ᱨᱮ᱾ ᱱᱤᱛᱚᱜ ᱦᱩᱭᱱᱟ᱾ ᱱᱤᱛᱚᱜ ᱫᱚ ᱚᱱᱟ ᱡᱟᱦᱟᱸ ᱢᱟᱥᱟᱞᱟ ᱢᱮᱜᱤ ᱢᱮᱱᱟᱜᱼᱟ, ᱚᱱᱟᱨᱮ ᱱᱤᱛᱚᱜ ᱚᱱᱟ ᱟᱢᱞᱮᱴ ᱵᱷᱩᱡᱤᱭᱟᱹ ᱤᱧ ᱢᱮᱥᱟ ᱠᱟᱛᱮ ᱚᱱᱟ ᱵᱮᱥ ᱴᱷᱤᱠ ᱤᱧ ᱜᱷᱟᱱᱴᱟ ᱢᱮᱥᱟᱭᱟ᱾ ᱛᱚ ᱱᱤᱛᱚᱜ ᱫᱚ ᱨᱮᱰᱤ ᱦᱩᱭᱱᱟ ᱥᱟᱨᱵᱷ ᱵᱟᱠᱷᱨᱟ᱾ ᱦᱚᱭᱛᱚ ᱵᱮᱱᱟᱣ ᱮᱱᱟ ᱢᱮᱜᱤ ᱢᱟᱥᱟᱞᱟ᱾ ᱟᱯᱮ ᱦᱚᱸ ᱚᱲᱟᱜ ᱨᱮ ᱵᱮᱱᱟᱣ ᱯᱮ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ᱾ ᱢᱟ ᱛᱚᱵᱮ ᱛᱮᱦᱮᱧ ᱫᱚ ᱤᱱᱠᱟᱹ ᱜᱮ, ᱥᱟᱱᱟᱢ ᱠᱚ ᱜᱚᱰ ᱡᱚᱦᱟᱨ᱾